ᱠᱟᱪᱟ ᱠᱚᱧ ᱢᱮᱱᱮᱫ ᱛᱟᱦᱮᱱ ᱞᱟᱹᱴᱩᱢ ᱥᱟᱢᱴᱟᱣ ᱠᱟᱛᱮ ᱵᱚ ᱫᱚᱦᱚᱭᱟ, ᱚᱱᱟ ᱠᱟᱪᱟ ᱠᱚᱫᱚ ᱱᱚᱜᱼᱚᱭ ᱱᱟᱦᱟᱜ ᱤᱧ ᱞᱟᱹᱴᱩᱢ ᱥᱟᱹᱛ ᱟᱠᱟᱜᱼᱟ᱾ ᱟᱨ ᱱᱚᱣᱟ ᱥᱟᱥᱟᱝ ᱠᱟᱪᱟ ᱠᱚ ᱴᱟᱣᱮᱞ ᱠᱚᱯᱮ ᱧᱮᱞᱮᱫᱼᱟ, ᱱᱚᱣᱟ ᱫᱚ ᱵᱟᱯᱞᱟ ᱨᱮᱠᱚ ᱮᱢᱟᱫᱮ ᱛᱟᱦᱮᱱ ᱵᱟᱹᱵᱩ ᱟᱡ ᱵᱟᱵᱟ᱾ ᱡᱟᱦᱟᱸ ᱜᱚᱱᱚᱝ ᱥᱤᱫᱤ ᱱᱟᱦᱟᱜ, ᱡᱟᱦᱟᱸ ᱜᱚᱱᱚᱝ ᱥᱤᱫᱤ ᱫᱚ ᱵᱟᱝᱟ, ᱟᱹᱞᱤᱧ ᱛᱮᱜᱮᱞᱤᱧ ᱮᱢ ᱠᱮᱜᱼᱟ, ᱚᱱᱟ ᱠᱟᱪᱟ ᱠᱟᱱᱟ᱾ ᱵᱟᱯᱞᱟ ᱨᱮ ᱱᱟᱦᱟᱜ ᱠᱚ ᱮᱢᱟᱫᱮ ᱛᱟᱦᱮᱱ᱾ ᱟᱨ ᱠᱟᱪᱟ ᱠᱚᱢᱟ, ᱥᱟᱥᱟᱝ ᱠᱟᱪᱟ ᱠᱚᱢᱟ ᱜᱚᱡ ᱞᱮᱱᱠᱷᱟᱱ ᱠᱚ ᱵᱟᱠᱚ ᱦᱚᱨᱚᱜᱟ, ᱮᱱᱠᱷᱟᱱ ᱫᱚ ᱚᱱᱠᱟ ᱜᱮ ᱢᱮᱱᱟᱜᱼᱟ, ᱱᱟᱣᱟ ᱜᱮ ᱛᱟᱵᱚ᱾ ᱟᱨ ᱱᱚᱣᱟ ᱠᱟᱪᱟ ᱫᱚ ᱠᱟᱠᱟ ᱦᱟᱜ ᱵᱷᱟᱸᱰᱟᱱ ᱨᱮᱭᱟᱜ ᱠᱟᱱᱟ, ᱠᱟᱠᱟ ᱦᱚᱧᱦᱟᱨᱤᱧᱟᱜ ᱵᱷᱟᱸᱰᱟᱱ ᱨᱮᱭᱟᱜ ᱠᱟᱱᱟ᱾ ᱯᱩᱸᱰ ᱠᱟᱪᱟ ᱡᱟᱦᱟᱸ ᱵᱚᱱ ᱧᱮᱞᱮᱜᱼᱟ, ᱚᱱᱟ ᱫᱚ ᱱᱤᱱᱟᱹᱜ ᱜᱮ ᱥᱟᱨᱮᱡ ᱟᱠᱟᱱᱟ᱾ ᱟᱨ ᱡᱟᱦᱟᱸ ᱵᱟᱫ ᱵᱟᱹᱠᱤ ᱫᱚ ᱡᱚᱛᱚ ᱜᱷᱟᱴ ᱠᱚᱨᱮ, ᱚᱲᱟᱜ ᱠᱚᱨᱮ ᱞᱤᱧ ᱮᱢᱟᱫ ᱠᱚᱣᱟ᱾ ᱦᱳᱭ, ᱚᱱᱟ ᱠᱚᱜᱮ ᱥᱟᱢᱴᱟᱣ᱾ ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ ᱟᱥᱟᱭᱟᱹᱧ ᱟᱯᱮ ᱦᱚᱸ ᱚᱱᱛᱮ ᱨᱮ ᱵᱮᱥ ᱨᱮ ᱢᱮᱱᱟᱜ ᱯᱮᱭᱟ᱾ ᱟᱞᱮ ᱱᱚᱛᱮ ᱨᱮᱦᱚᱸ ᱱᱟᱯᱟᱭ ᱵᱟᱲᱟ ᱜᱮ ᱢᱮᱱᱟᱜ ᱞᱮᱭᱟ᱾ ᱟᱨ ᱦᱚᱞᱟ ᱢᱟᱦᱫᱮᱨ ᱠᱷᱚᱱ ᱫᱚᱭ ᱫᱟᱜ ᱡᱟᱹᱯᱩᱫᱮᱜᱼᱟ ᱱᱟᱦᱟᱜ ᱛᱟᱵᱚ᱾ ᱟᱨ ᱫᱟᱜ ᱨᱮᱭᱟᱜ ᱵᱷᱤᱰᱤᱭᱳ ᱠᱚᱫᱚ ᱵᱟᱹᱧ ᱟᱹᱜᱩ ᱟᱠᱟᱫᱼᱟ ᱛᱮᱦᱮᱧᱟᱜ, ᱛᱮᱦᱮᱧ ᱫᱚᱭ ᱛᱷᱤᱨ ᱧᱚᱜ ᱟᱠᱟᱫ ᱛᱟᱵᱚᱣᱟ᱾ ᱟᱨ ᱚᱲᱟᱜ ᱨᱮᱜᱮ ᱛᱟᱦᱮᱸ ᱦᱩᱭᱩᱜ ᱠᱟᱱᱟ᱾ ᱫᱟᱜ ᱡᱟᱹᱯᱩᱫ ᱛᱮ ᱵᱟᱹᱵᱩ ᱥᱠᱩᱞ ᱦᱚᱸ ᱵᱟᱭ ᱪᱟᱞᱟᱣ ᱠᱟᱱᱟ᱾ ᱟᱨ ᱵᱟᱹᱵᱩ ᱟᱡ ᱵᱟᱵᱟ ᱫᱚ ᱥᱠᱩᱞᱮ ᱪᱟᱞᱟᱣᱱᱟ, ᱟᱹᱞᱤᱧ ᱮᱠᱞᱟ ᱜᱮ ᱢᱮᱱᱟᱜ ᱞᱤᱧᱟ᱾ ᱟᱨ ᱥᱤᱱᱩᱭ ᱦᱮᱡ ᱟᱠᱟᱱᱟ, ᱵᱚᱠᱚᱧ ᱠᱩᱲᱤ ᱦᱚᱯᱚᱱ ᱥᱤᱱᱩ᱾ ᱟᱨ ᱛᱮᱦᱮᱧ ᱫᱚ ᱞᱩᱜᱽᱲᱤ ᱠᱚ ᱥᱟᱢᱴᱟᱣ ᱦᱩᱭᱩᱜᱼᱟ ᱱᱟᱦᱟᱜ, ᱵᱟᱹᱵᱩ ᱟᱡ ᱵᱟᱵᱟᱣᱟᱜ ᱠᱟᱪᱟ ᱠᱚ ᱡᱚᱛᱚ, ᱵᱟᱹᱵᱩ ᱟᱡ ᱵᱟᱵᱟᱣᱟᱜ ᱠᱟᱪᱟ ᱠᱚᱜᱮ ᱥᱟᱢᱴᱟᱣ ᱦᱩᱭᱩᱜᱼᱟ᱾ ᱟᱞᱢᱟᱨᱤ ᱨᱮ ᱛᱟᱦᱮᱸ ᱠᱟᱱ ᱛᱟᱦᱮᱱ ᱛᱟᱵᱚ, ᱟᱨ ᱚᱸᱰᱮ ᱫᱚ ᱛᱟᱵᱚ ᱜᱤᱫᱽᱨᱟᱹ ᱦᱟᱜ ᱫᱚᱛᱚᱧ ᱫᱚᱦᱚᱭᱟ, ᱟᱨ ᱵᱟᱹᱵᱩ ᱟᱡ ᱵᱟᱵᱟ ᱦᱟᱜ ᱫᱚ ᱡᱟᱦᱟᱸ ᱱᱚᱣᱟ ᱠᱟᱪᱟ ᱠᱚᱢᱟ ᱵᱟᱭ ᱦᱚᱨᱚᱜᱮᱜᱼᱟ, ᱡᱚᱛᱚ ᱠᱟᱪᱟ ᱢᱟ ᱱᱟᱦᱟᱜ ᱵᱟᱭ ᱦᱚᱨᱚᱜᱮᱜᱼᱟ, ᱮᱱᱠᱷᱟᱱ ᱫᱚ ᱵᱟᱠᱥᱚ ᱨᱮᱵᱚ ᱫᱚᱦᱚ ᱠᱟᱜᱼᱟ ᱞᱟᱹᱴᱩᱢ ᱵᱟᱲᱟ ᱠᱟᱛᱮᱫ᱾ ᱪᱚᱞᱚ, ᱚᱱᱟ ᱠᱚᱜᱮ ᱵᱚ ᱠᱟᱹᱢᱤᱭᱟ ᱛᱮᱦᱮᱧ ᱫᱚ ᱫᱟᱜ ᱡᱟᱹᱯᱩᱫ ᱡᱟᱹᱯᱩᱫ᱾ ᱟᱨ ᱱᱚᱛᱮ ᱨᱮᱵᱚ ᱧᱮᱞ ᱫᱟᱲᱮᱭᱟᱭ ᱠᱟᱱᱟ ᱦᱚᱯᱚᱱ ᱵᱟᱹᱵᱩ᱾ ᱟᱪᱪᱷᱟ ᱵᱟ? ᱤᱧᱟᱹᱜ ᱠᱟᱪᱟ ᱧᱮᱞ ᱯᱮ᱾ ᱠᱟᱪᱟᱭ ᱟᱹᱜᱩ ᱠᱟᱜᱼᱟ, ᱟᱡ ᱵᱟᱵᱟ ᱦᱟᱜ ᱠᱟᱪᱟᱧ ᱥᱟᱢᱴᱟᱣ ᱠᱮᱫ ᱠᱷᱟᱱ ᱟᱨᱦᱚᱸ ᱟᱡᱟᱜ ᱦᱚᱸᱭ ᱢᱤᱛᱟᱹᱧ ᱠᱟᱱᱟ, "ᱥᱟᱢᱴᱟᱣ ᱠᱟᱜ ᱢᱮ᱾" ᱟᱨ ᱱᱚᱜᱼᱚ ᱱᱚᱝᱠᱟ ᱜᱚᱴᱟ ᱜᱮ ᱛᱟᱨᱟᱞ ᱵᱟᱥᱟᱞ ᱞᱤᱧ ᱫᱚᱦᱚ ᱠᱟᱜᱼᱟ, ᱪᱮᱫᱟᱜ ᱥᱮ ᱡᱟᱹᱯᱩᱫ ᱨᱮ ᱚᱱᱟ ᱢᱚᱥᱟᱨᱤ ᱰᱟᱝ ᱠᱚᱨᱮᱧ ᱛᱟᱥᱮ ᱠᱟᱜᱼᱟ᱾ ᱟᱨ ᱱᱚᱜᱼᱚ ᱱᱚᱝᱠᱟ ᱵᱟᱹᱵᱩ ᱫᱚ ᱥᱠᱩᱞ ᱵᱟᱭ ᱪᱟᱞᱟᱣ ᱠᱟᱱᱟ ᱫᱟᱜ ᱡᱟᱹᱯᱩᱫ ᱛᱮ, ᱵᱟᱵᱟ᱾ ᱤᱭᱟᱹ, ᱪᱷᱩᱴᱤ ᱢᱮᱱᱟᱜᱼᱟ ᱫᱚ᱾ ᱚ, ᱪᱷᱩᱴᱤ ᱢᱮᱱᱟᱜᱼᱟ᱾ ᱟᱭᱳ ᱦᱚᱸ ᱵᱟᱝ ᱦᱮᱡ ᱫᱟᱲᱮᱭᱟᱠᱚ, ᱚᱠᱚᱭ ᱦᱚᱸ ᱵᱟᱝ ᱦᱮᱡ ᱫᱟᱲᱮᱭᱟᱠᱚ ᱫᱚ᱾ ᱱᱚᱜᱼᱚ ᱱᱚᱝᱠᱟ ᱟᱫᱚᱭ ᱫᱩᱲᱩᱵ ᱵᱟᱲᱟ ᱟᱠᱟᱱᱟ᱾ ᱨᱮᱵᱚ ᱧᱮᱞ ᱫᱟᱲᱮᱭᱟᱜ ᱠᱟᱱᱟ, ᱡᱚᱛᱚ ᱠᱟᱪᱟᱧ ᱞᱟᱹᱴᱩᱢ ᱵᱟᱲᱟ ᱟᱠᱟᱫ ᱛᱮᱧ ᱫᱚᱦᱚ ᱟᱠᱟᱫᱼᱟ ᱛᱟᱵᱚ᱾ ᱟᱨ ᱱᱚᱜᱼᱚ ᱱᱚᱣᱟ ᱛᱟᱵᱚ ᱫᱚ ᱱᱟᱦᱟᱜ ᱵᱟᱹᱵᱩᱣᱟᱜ ᱠᱟᱪᱟ ᱠᱟᱱᱟ, ᱟᱨ ᱚᱱᱟ ᱫᱚ ᱠᱟᱠᱟ ᱵᱷᱟᱸᱰᱟᱱ ᱨᱮᱠᱚ ᱮᱢᱟᱫᱮ ᱛᱟᱦᱮᱱ ᱵᱟᱹᱵᱩ ᱟᱡ ᱵᱟᱵᱟ, ᱱᱤᱱᱟᱹᱜ ᱜᱟᱱ ᱜᱮ ᱥᱟᱨᱮᱡ ᱟᱠᱟᱱᱟ, ᱡᱚᱛᱚ ᱞᱤᱧ ᱮᱢᱟᱫ ᱠᱚᱣᱟ ᱚᱲᱟᱜ ᱠᱚᱨᱮ, ᱜᱷᱟᱴ ᱠᱚᱨᱮ᱾ ᱟᱨ ᱱᱚᱣᱟ ᱫᱚ ᱦᱩᱭᱩᱜ ᱠᱟᱱᱟ ᱡᱟᱦᱟᱸ ᱥᱟᱥᱟᱝ ᱠᱟᱪᱟ ᱟᱨ ᱛᱟᱣᱞᱤᱭᱟᱹ ᱠᱚᱯᱮ ᱧᱮᱞᱮᱜᱼᱟ, ᱴᱟᱣᱮᱞ ᱠᱚ᱾ ᱟᱨ ᱞᱟᱛᱟᱨ ᱨᱮ ᱡᱟᱦᱟᱸ ᱨᱚᱝᱜᱤᱱ ᱠᱟᱪᱟ ᱠᱚᱫᱚ, ᱚᱱᱟ ᱫᱚ ᱵᱷᱟᱸᱰᱟᱱ ᱨᱮᱭᱟᱜ, ᱡᱟᱦᱟᱸ ᱥᱟᱥᱟᱝ ᱠᱟᱪᱟ ᱜᱮᱯᱮ ᱧᱮᱞᱮᱜᱼᱟ ᱡᱚᱛᱚ, ᱚᱱᱟ ᱫᱚ ᱵᱟᱯᱞᱟ ᱨᱮᱭᱟᱜ ᱟᱹᱞᱤᱧ ᱜᱚᱱᱚᱝ ᱞᱤᱧ ᱮᱢ ᱠᱮᱜᱼᱟ᱾ ᱟᱭᱳ ᱛᱟᱠᱚ ᱢᱟ ᱵᱟᱠᱚ ᱟᱹᱜᱩᱭᱮᱫ ᱛᱟᱦᱮᱱ, ᱟᱹᱞᱤᱧ ᱜᱮᱞᱤᱧ ᱟᱹᱜᱩ ᱦᱚᱴᱚ ᱠᱟᱫᱟ ᱚᱱᱟ ᱠᱟᱪᱟ ᱠᱚᱜᱮ᱾ ᱟᱨ ᱱᱚᱛᱮ ᱨᱮ ᱦᱚᱯᱚᱱ ᱵᱟᱹᱵᱩ ᱧᱮᱞ ᱫᱟᱲᱮᱭᱟᱭ ᱠᱟᱱ ᱜᱮᱭᱟ ᱯᱮ, ᱥᱠᱩᱞ ᱢᱟ ᱵᱟᱭ ᱪᱟᱞᱟᱣ ᱠᱟᱱᱟ, ᱚᱲᱟᱜ ᱨᱮᱜᱮ ᱢᱮᱱᱟᱭᱟ᱾ ᱟᱫᱚᱭ ᱢᱮᱱᱮᱫᱼᱟ, "ᱱᱚᱣᱟ ᱠᱟᱪᱟ ᱠᱚ ᱤᱧ ᱵᱟᱵᱟᱣᱟᱜ ᱠᱟᱪᱟ ᱠᱷᱟᱱᱮᱢ ᱥᱟᱢᱴᱟᱣᱮᱫᱼᱟ ᱟᱨ ᱤᱧᱟᱹᱜ ᱠᱷᱟᱱ ᱫᱚ ᱵᱟᱢ ᱥᱟᱢᱴᱟᱣᱮᱫᱼᱟ᱾" ᱱᱚᱜᱼᱚᱭ ᱛᱟᱨᱟᱝ ᱛᱟᱭ ᱟᱡᱟᱜ ᱠᱟᱪᱟ ᱛᱟᱵᱚ ᱧᱮᱞ ᱫᱟᱲᱮᱭᱟᱜ ᱠᱟᱱ ᱜᱮᱭᱟ ᱯᱮ᱾ ᱵᱤᱵᱷᱤᱱᱱᱚ ᱯᱨᱚᱠᱟᱨ ᱠᱚᱞᱚᱨ ᱨᱮ ᱱᱟᱦᱟᱜ ᱠᱤᱨᱤᱧ ᱦᱩᱭ ᱟᱠᱟᱱᱟ᱾ ᱤᱧ ᱦᱚᱸ ᱤᱫᱤᱭᱟᱠᱟᱱᱟ᱾ ᱦᱮᱸ, ᱵᱟᱹᱵᱩ ᱦᱚᱸᱭ ᱵᱷᱤᱰᱤᱭᱳᱭᱮᱫᱼᱟ᱾ ᱟᱨ ᱪᱮᱫ ᱮᱢ ᱢᱮᱱ ᱧᱚᱜᱟ? ᱪᱮᱫ ᱦᱚᱸ ᱵᱟᱝ᱾ ᱪᱮᱫ ᱦᱚᱸ ᱵᱟᱝ? ᱱᱚᱛᱮ ᱨᱮᱵᱚ ᱧᱮᱞ ᱫᱟᱲᱮᱭᱟᱜ ᱠᱟᱱᱟ, ᱡᱚᱛᱚ ᱠᱟᱪᱟ ᱟᱨ ᱡᱷᱟᱹᱞ ᱥᱟᱹᱲᱤ ᱠᱚᱜᱮ ᱯᱮᱨᱮᱡ ᱟᱠᱟᱱᱟ ᱱᱟᱦᱟᱜ᱾ ᱱᱚᱣᱟ ᱵᱟᱠᱥᱚ ᱨᱮᱫᱚ ᱛᱟᱵᱚ ᱠᱷᱟᱹᱞᱤ ᱡᱷᱟᱹᱞ ᱥᱟᱹᱲᱤ ᱟᱨ ᱠᱟᱪᱟ ᱠᱚᱜᱮ᱾ ᱟᱨ ᱱᱚᱜᱼᱚᱭ ᱛᱟᱨᱟᱝ ᱱᱟᱦᱟᱜ ᱱᱤᱡᱮ ᱛᱮᱫᱚᱧ ᱠᱤᱨᱤᱧ ᱟᱠᱟᱱᱟ ᱛᱟᱵᱚ ᱱᱤᱭᱟᱹ ᱜᱷᱤᱭᱟᱹᱣᱟᱜ, ᱢᱟᱱᱮ ᱞᱩᱢᱟᱹᱝ ᱥᱟᱹᱲᱤ ᱡᱟᱦᱟᱸ ᱠᱚ ᱢᱮᱛᱟᱜᱟᱜ ᱥᱟᱥᱟᱝᱟᱜ᱾ ᱟᱨ ᱱᱚᱣᱟ ᱫᱚ ᱵᱟᱦᱟ ᱨᱤᱧ ᱠᱤᱨᱤᱧᱟᱱ ᱛᱟᱦᱮᱱ, ᱯᱩᱸᱰ ᱥᱟᱯᱷᱟ ᱥᱟᱹᱲᱤ, ᱢᱟᱱᱮ ᱯᱩᱸᱰ ᱯᱟᱹᱰᱞᱟᱹᱠ ᱠᱟᱱᱟ᱾ ᱟᱨ ᱱᱚᱣᱟ ᱫᱚ ᱵᱟᱹᱵᱩᱣᱟᱜ ᱵᱟᱵᱟᱣᱟᱜ ᱠᱟᱪᱟ ᱠᱟᱱ ᱜᱮᱭᱟ᱾ ᱟᱨ ᱱᱚᱣᱟ ᱫᱚ ᱵᱤᱴᱤ ᱦᱚᱯᱚᱱ ᱜᱮ ᱛᱟᱦᱮᱱᱮ, ᱚᱱᱟ ᱥᱟᱹᱲᱤ ᱠᱟᱱᱟ᱾ ᱟᱨ ᱱᱚᱣᱟ ᱫᱚ ᱵᱟᱯᱞᱟ ᱨᱮᱠᱚ ᱮᱢᱟᱫᱤᱧ ᱛᱟᱦᱮᱱ, ᱵᱤᱴᱤᱭᱟᱜ ᱵᱟᱯᱞᱟ ᱨᱮ ᱜᱚᱱᱚᱝ ᱞᱮ ᱟᱹᱜᱩ ᱠᱮᱫ ᱡᱚᱦᱚᱜ ᱠᱚ ᱮᱢᱟᱫᱤᱧ ᱛᱟᱦᱮᱱ᱾ ᱟᱨ ᱱᱚᱣᱟ ᱫᱚ ᱤᱧᱟᱹᱜ ᱜᱚᱱᱚᱝ ᱨᱮᱠᱚ ᱮᱢᱟᱫᱤᱧ ᱛᱟᱦᱮᱱ, ᱵᱟᱸᱫᱮ ᱚᱰᱚᱠ ᱞᱩᱜᱽᱲᱤ ᱠᱟᱱᱟ᱾ ᱟᱨ ᱱᱚᱛᱮ ᱢᱟ ᱯᱤᱝᱠᱟᱜ ᱫᱚ ᱟᱭᱳ ᱮᱢᱟᱫᱤᱧ ᱛᱟᱦᱮᱱᱮ ᱵᱟᱹᱵᱩᱣᱟᱜ ᱪᱷᱟᱹᱴᱭᱟᱹᱨ ᱨᱮ᱾ ᱟᱨ ᱚᱱᱛᱮ ᱨᱮ ᱢᱮᱱᱟᱜ ᱜᱮᱭᱟ ᱞᱟᱛᱟᱨ ᱥᱮᱫ ᱨᱮ, ᱚᱱᱟ ᱦᱚᱸ ᱪᱷᱟᱹᱴᱭᱟᱹᱨ ᱠᱚᱨᱮ ᱠᱚ ᱮᱢ ᱟᱠᱟᱫᱤᱧᱟ᱾ ᱟᱨ ᱵᱟᱯᱞᱟ ᱠᱚᱨᱮ ᱵᱟᱹᱵᱩ ᱟᱡ ᱵᱟᱵᱟ ᱦᱟᱜ ᱢᱟ ᱵᱮᱜᱽ ᱨᱮ ᱯᱩᱨᱟᱹ ᱯᱮᱠᱤᱝ ᱠᱟᱛᱮ ᱤᱧ ᱫᱚᱦᱚ ᱟᱠᱟᱫ ᱛᱟᱵᱟ, ᱡᱚᱛᱚ ᱵᱮᱜᱽ ᱨᱮᱜᱮ ᱟᱡᱟᱜ ᱠᱟᱪᱟ ᱠᱚᱜᱮ᱾ ᱟᱨ ᱱᱚᱜᱼᱚᱭ ᱛᱟᱞᱟᱝ, ᱦᱳᱭ, ᱢᱮᱱᱟ ᱱᱟᱦᱟᱜ ᱯᱮ ᱩᱱᱟᱹᱜ ᱰᱷᱮᱨ ᱞᱩᱜᱽᱲᱤ ᱛᱟᱭ ᱢᱮᱱᱟᱜᱼᱟ᱾ ᱟᱫᱚ ᱱᱚᱣᱟ ᱠᱚᱫᱚ ᱡᱚᱛᱚ ᱤᱧ ᱫᱚ ᱵᱟᱹᱧ ᱠᱤᱨᱤᱧ ᱟᱠᱟᱫᱼᱟ, ᱡᱚᱛᱚ ᱯᱮᱲᱟ ᱞᱩᱜᱽᱲᱤ ᱜᱮ᱾ ᱡᱟᱦᱟᱸ ᱛᱤᱱᱟᱹᱜ ᱞᱩᱜᱽᱲᱤ ᱱᱚᱣᱟ ᱵᱟᱠᱥᱚ ᱨᱮᱯᱮ ᱧᱮᱞᱮᱜᱼᱟ, ᱡᱚᱛᱚ ᱪᱷᱟᱹᱴᱭᱟᱹᱨ, ᱵᱷᱟᱸᱰᱟᱱ ᱟᱨ ᱵᱟᱯᱞᱟ ᱠᱚᱨᱮᱱᱟᱜ ᱞᱩᱜᱽᱲᱤ ᱠᱟᱱ ᱜᱮᱭᱟ᱾ ᱟᱨ ᱱᱚᱛᱮ ᱨᱮ ᱠᱚᱢᱵᱚᱞᱤᱧ ᱫᱚᱦᱚ ᱟᱠᱟᱫ ᱛᱟᱵᱚᱣᱟ᱾ ᱟᱨ ᱱᱚᱜᱼᱚ ᱱᱚᱝᱠᱟ ᱛᱟᱦᱮᱸ ᱠᱟᱱᱟ ᱛᱮᱦᱮᱧ᱾ ᱥᱟᱢᱴᱟᱣ ᱵᱟᱲᱟ ᱠᱟᱛᱮ ᱛᱮᱦᱮᱧ ᱫᱚᱧ ᱯᱮᱠᱤᱝ ᱵᱟᱲᱟ ᱠᱟᱜ ᱠᱟᱱᱟ ᱵᱟᱠᱥᱚ ᱨᱮ ᱛᱟᱵᱚ᱾ ᱟᱨ ᱟᱞᱢᱟᱨᱤ ᱨᱮᱢᱟ ᱱᱟᱦᱟᱜ ᱵᱟᱹᱧ ᱫᱚᱦᱚᱭᱮᱜᱼᱟ, ᱚᱸᱰᱮ ᱵᱟᱹᱵᱩᱣᱟᱜ ᱡᱤᱱᱤᱥ, ᱢᱟᱱᱮ ᱵᱟᱹᱵᱩᱣᱟᱜ ᱫᱚᱛᱚ ᱯᱮᱱᱴ ᱠᱚᱜᱮᱧ ᱫᱚᱦᱚᱭᱮᱜᱼᱟ ᱱᱟᱦᱟᱜ᱾ ᱟᱨ ᱤᱧ ᱱᱚᱣᱟ ᱨᱤᱧ ᱥᱟᱢᱵᱟᱣ ᱠᱟᱫᱼᱟ, ᱱᱚᱣᱟ ᱢᱟᱨᱟᱝ ᱵᱟᱠᱥᱚ ᱨᱮ ᱛᱟᱵᱚ᱾ ᱟᱞᱢᱟᱨᱤ ᱚᱯᱮᱠᱠᱷᱟ ᱵᱟᱠᱥᱚ ᱨᱮᱜᱮ ᱡᱟᱹᱥᱛᱤ ᱞᱩᱜᱽᱲᱤ ᱫᱚ ᱥᱟᱦᱚᱵᱼᱟ᱾ ᱟᱫᱚ ᱟᱵᱚ ᱫᱚ ᱩᱰᱤᱭᱟᱹ ᱠᱚ ᱧᱮᱞᱛᱮ ᱱᱮᱛᱟᱨ ᱫᱚ ᱟᱞᱢᱟᱨᱤ ᱵᱚ ᱠᱤᱨᱤᱧᱮᱜᱼᱟ᱾ ᱟᱨ ᱚᱱᱟᱜᱮ ᱱᱟᱦᱟᱜ ᱪᱮᱦᱨᱟ ᱛᱟᱵᱚ ᱧᱮᱞᱚᱜ ᱠᱷᱟᱹᱛᱤᱨ, ᱟᱨ ᱵᱟᱝᱠᱷᱟᱱ ᱫᱚ ᱟᱞᱢᱟᱨᱤ ᱚᱯᱮᱠᱠᱷᱟ ᱱᱚᱣᱟ ᱵᱟᱠᱥᱚ ᱨᱮᱜᱮ ᱰᱷᱮᱨ ᱞᱩᱜᱽᱲᱤ ᱫᱚ ᱥᱟᱦᱚᱵᱼᱟ᱾ ᱟᱨ ᱯᱷᱚᱨᱚᱠ ᱫᱚ ᱱᱟᱦᱟᱜ ᱚᱱᱟ ᱠᱟᱱᱟ, ᱚᱱᱟ ᱫᱚ ᱪᱮᱦᱨᱟ ᱜᱮ ᱧᱮᱞᱚᱜᱼᱟ, ᱢᱟᱱᱮ ᱫᱟᱢ ᱫᱷᱟᱨᱟ, ᱡᱟᱦᱟᱸ ᱠᱚ ᱢᱮᱛᱟᱜᱼᱟ ᱫᱟᱢ ᱫᱷᱟᱨᱟ ᱵᱚ, ᱢᱟᱱᱮ ᱟᱞᱢᱟᱨᱤ ᱵᱚ ᱠᱤᱨᱤᱧ ᱠᱮᱜᱼᱟ᱾ ᱵᱟᱝᱟ, ᱟᱞᱢᱟᱨᱤ ᱛᱟᱠᱚ ᱢᱮᱱᱟᱜ ᱜᱮᱭᱟ, ᱚᱱᱠᱟ ᱦᱤᱥᱟᱹᱵ ᱱᱟᱦᱟᱜ ᱱᱮᱛᱟᱨ ᱫᱚ ᱠᱚᱢᱚᱱ ᱮᱱ ᱜᱮᱭᱟ, ᱡᱚᱛᱚ ᱦᱚᱲ ᱜᱮ ᱟᱞᱢᱟᱨᱤ ᱠᱚ ᱠᱤᱨᱤᱧᱮᱜᱼᱟ᱾ ᱟᱨ ᱟᱞᱢᱟᱨᱤ ᱨᱮᱫᱚ ᱠᱚᱢ ᱫᱷᱟᱨᱟ ᱜᱮ ᱞᱩᱜᱽᱲᱤ ᱫᱚ ᱥᱟᱦᱚᱵᱼᱟ, ᱠᱤᱱᱛᱩ ᱵᱟᱠᱥᱚ ᱨᱮᱜᱮ ᱰᱷᱮᱨ ᱫᱚ ᱥᱟᱦᱚᱵᱼᱟ᱾ ᱟᱫᱚ ᱧᱟᱢ ᱡᱚᱦᱚᱜ ᱥᱟᱵᱫᱷᱟᱱ ᱟᱛᱮᱢ ᱧᱟᱢ ᱠᱷᱟᱱ ᱫᱚ ᱵᱮᱥ ᱜᱮ ᱛᱟᱦᱮᱱᱟ ᱞᱩᱜᱽᱲᱤ ᱵᱟᱠᱥᱚ ᱨᱮ, ᱵᱟᱝᱠᱷᱟᱱ ᱫᱚ ᱥᱚᱞᱚᱜ ᱵᱚᱠᱚᱡ ᱪᱟᱵᱟᱜᱼᱟ ᱵᱟᱠᱥᱚ ᱨᱮᱫᱚ᱾ ᱧᱟᱢ ᱱᱟᱦᱟᱜ ᱠᱚᱥᱴᱚ ᱜᱮᱭᱟ᱾ ᱟᱨ ᱟᱞᱢᱟᱨᱤ ᱨᱮᱫᱚ ᱛᱷᱟᱠᱚ ᱛᱷᱟᱠᱚᱢ ᱫᱚᱦᱚ ᱠᱟᱜᱼᱟ, ᱢᱟᱱᱮ ᱴᱟᱴᱠᱟ ᱜᱮᱢ ᱧᱟᱢ ᱜᱚᱫᱟ, ᱡᱷᱤᱡ ᱠᱮᱫ ᱛᱟᱨᱟ ᱜᱮ ᱚᱱᱟ ᱞᱩᱜᱽᱲᱤᱢ ᱧᱮᱧᱟᱢᱟ᱾ ᱟᱨ ᱵᱟᱠᱥᱚ ᱨᱮᱫᱚ ᱠᱟᱹᱡ ᱯᱟᱱᱛᱮ ᱧᱚᱜ ᱦᱩᱭᱩᱜᱼᱟ, ᱚᱱᱟᱜᱮ ᱯᱷᱚᱨᱚᱠ ᱵᱟᱠᱥᱚ ᱟᱨ ᱟᱞᱢᱟᱨᱤ ᱥᱟᱞᱟᱜ ᱯᱟᱨᱛᱷᱚᱠᱠᱚ ᱫᱚ ᱚᱱᱟᱜᱮ᱾ ᱟᱨ ᱵᱟᱠᱥᱚ ᱨᱮᱫᱚ ᱦᱳᱭ ᱩᱱᱟᱹᱜ ᱰᱷᱮᱨ ᱜᱮ ᱞᱩᱜᱽᱲᱤ ᱥᱟᱦᱚᱵᱼᱟ ᱤᱧ ᱦᱤᱥᱟᱹᱵ ᱛᱮᱫᱚ᱾ ᱟᱨ ᱟᱞᱢᱟᱨᱤ ᱨᱮᱫᱚ ᱱᱟᱦᱟᱜ ᱠᱷᱟᱹᱞᱤ ᱡᱟᱦᱟᱸ ᱛᱤᱱᱟᱹᱜ ᱛᱷᱟᱠᱚ ᱤᱱᱟᱹᱜ ᱜᱮ, ᱠᱚᱢ ᱫᱷᱟᱨᱟ ᱞᱩᱜᱽᱲᱤ ᱠᱚᱜᱮ ᱥᱟᱦᱚᱵᱼᱟ᱾ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱥᱤᱧ ᱞᱟᱹᱜᱤᱫ᱾ ᱟᱨ ᱱᱚᱜᱼᱚ ᱱᱚᱝᱠᱟ ᱱᱚᱣᱟ ᱵᱟᱠᱥᱚ ᱫᱚ ᱱᱮᱜᱼᱮ ᱢᱟᱨᱮ ᱜᱮᱭᱟ ᱱᱟᱦᱟᱜ, ᱟᱹᱰᱤ ᱥᱮᱫᱟᱭ ᱨᱤᱧ ᱠᱤᱨᱤᱧ ᱞᱮᱫ ᱛᱟᱦᱮᱱ᱾ ᱟᱹᱰᱤ ᱥᱴᱨᱚᱝ ᱜᱮᱭᱟ ᱵᱟᱠᱥᱚ ᱦᱚᱸ, ᱟᱨ ᱟᱹᱰᱤᱜᱟᱱ ᱡᱤᱱᱤᱥ ᱜᱮ ᱥᱟᱦᱚᱵᱼᱟ ᱱᱚᱣᱟ ᱨᱮᱫᱚ᱾ ᱧᱮᱞ ᱫᱟᱲᱮᱭᱟᱜ ᱠᱟᱱ ᱜᱮᱭᱟ ᱯᱮ, ᱢᱟᱨᱮ ᱢᱟᱨᱮ ᱯᱮ ᱧᱮᱞ ᱫᱟᱲᱮᱭᱟᱭ ᱠᱟᱱᱟ, ᱯᱮᱲᱟ ᱱᱟᱣᱟ ᱜᱮ ᱯᱮᱲᱟᱭ ᱦᱮᱡ ᱟᱠᱟᱱᱟ, ᱵᱟᱪᱮ ᱵᱟᱝ? ᱚᱠᱟᱢ ᱪᱟᱞᱟᱣᱟ? ᱚᱠᱟ? ᱦᱳᱭ᱾ ᱥᱠᱩᱞ᱾ ᱥᱠᱩᱞ᱾ ᱟᱨ ᱟᱢ ᱵᱟᱵᱟ, ᱟᱢ ᱟᱭᱳ? ᱩᱱᱠᱩ ᱫᱚ ᱵᱟᱹᱫᱽ ᱠᱤᱱ ᱪᱟᱞᱟᱣ ᱟᱠᱟᱱᱟ᱾ ᱵᱟᱹᱫᱽ ᱠᱤᱱ ᱪᱟᱞᱟᱣ ᱟᱠᱟᱱᱟ? ᱦᱳᱭ᱾ ᱟᱨ ᱪᱮᱫ ᱠᱚᱢ ᱡᱚᱢ ᱟᱠᱟᱫᱼᱟ ᱪᱮ ᱵᱟᱝ? ᱡᱚᱢ? ᱦᱳᱭ᱾ ᱥᱠᱩᱞ ᱨᱮᱜᱮ ᱠᱟᱹᱴᱤᱡ ᱫᱷᱟᱨᱟᱧ ᱡᱚᱢ ᱟᱠᱟᱫ, ᱟᱫᱚ ᱱᱚᱜᱼᱚᱭ ᱚᱱᱠᱟ ᱫᱚ ᱪᱮᱫ ᱦᱚᱸ ᱵᱟᱹᱧ ᱡᱚᱢ᱾ ᱚ, ᱠᱚᱭᱚᱜ ᱧᱚᱜ ᱢᱮ ᱪᱮᱫ? ᱞᱟᱭᱤᱠ ᱮᱱᱰ ᱥᱮᱭᱟᱨ ᱠᱟᱜ ᱯᱮ ᱱᱟᱦᱟᱜ ᱵᱷᱤᱰᱤᱭᱳ᱾ ᱟᱨ ᱪᱮᱫ ᱞᱮᱠᱟ ᱢᱮᱱᱟᱢᱟ? ᱴᱷᱤᱠ ᱜᱮ᱾ ᱴᱷᱤᱠ ᱜᱮ? ᱦᱮᱸ᱾ ᱟᱨ ᱟᱯᱮ ᱚᱲᱟᱜ ᱫᱚ ᱚᱠᱟᱨᱮ? ᱟᱞᱮ ᱚᱲᱟᱜ? ᱦᱳᱭ᱾ ᱥᱤᱵᱚ ᱢᱚᱱᱫᱤᱨ ᱞᱟᱛᱟᱨ ᱥᱮᱫ ᱨᱮ ᱢᱟᱱᱮ᱾ ᱵᱟᱝᱟ ᱪᱮ? ᱚᱱᱛᱮ ᱜᱮ᱾ ᱥᱚᱱᱟᱡᱷᱩᱨᱤ ᱪᱮ ᱟᱯᱮ ᱚᱲᱟᱜ ᱫᱚ? ᱳᱭ ᱜᱮ, ᱱᱤᱛᱚᱜ ᱞᱮ ᱛᱟᱦᱮᱱ ᱠᱟᱱᱟ ᱫᱤᱥᱚᱢ ᱨᱮ᱾ ᱵᱟᱠᱤ ᱥᱚᱱᱟᱡᱷᱩᱨᱤ ᱚᱲᱟᱜ᱾ ᱚ ᱦᱚᱸ᱾ ᱱᱚᱜᱼᱚ ᱱᱚᱝᱠᱟ ᱯᱮᱲᱟᱭ ᱥᱮᱴᱮᱨ ᱟᱠᱟᱱ ᱛᱟᱞᱮᱭᱟ ᱫᱟᱜ ᱡᱟᱹᱯᱩᱫ ᱡᱟᱹᱯᱩᱫ᱾ ᱟᱨ ᱱᱚᱛᱮ ᱨᱮᱯᱮ ᱧᱮᱞ ᱫᱟᱲᱮᱭᱟᱭ ᱠᱟᱱᱟ ᱦᱤᱨᱳ ᱠᱚᱲᱟ, ᱢᱳᱵᱟᱭᱤᱞᱮ ᱩᱭᱩᱝ ᱠᱟᱜᱼᱟ᱾ ᱟᱨ ᱱᱚᱛᱮ ᱢᱟ ᱛᱟᱵᱚᱭ ᱫᱟᱜᱮᱫ ᱜᱮᱭᱟ᱾ ᱫᱟᱜ ᱨᱮ ᱥᱚᱲᱮ ᱠᱚ ᱡᱚᱢ ᱥᱟᱱᱟ ᱠᱟᱱᱟ᱾ ᱟᱨ ᱱᱩᱭ ᱥᱮ ᱪᱮᱫ ᱦᱚᱸ ᱵᱟᱭ ᱢᱮᱱ ᱵᱟᱲᱟᱭᱟ ᱪᱮ ᱵᱟᱝ? ᱦᱮᱸ᱾ ᱥᱚᱲᱮ ᱠᱚ ᱡᱚᱢ ᱥᱟᱱᱟᱭᱮᱫ ᱢᱮᱭᱟ ᱪᱮ ᱵᱟᱝ? ᱡᱚᱢ ᱫᱚ ᱡᱚᱢ ᱥᱟᱱᱟ ᱠᱟᱱ ᱜᱮᱭᱟ᱾ ᱦᱳᱭ᱾ ᱵᱚᱲᱚ ᱵᱟᱵᱟ ᱵᱟᱭ ᱟᱹᱜᱩᱭᱟ ᱵᱟᱝ? ᱦᱳᱭ᱾ ᱱᱚᱛᱮ ᱨᱮ ᱛᱟᱵᱚ ᱜᱚᱝᱠᱮ ᱜᱤᱛᱤᱡ ᱟᱠᱟᱱ ᱜᱮᱭᱟ, ᱠᱚᱭᱚᱜ ᱧᱚᱜ ᱢᱮ᱾ ᱪᱮᱫ ᱵᱮᱥ ᱵᱟᱢ ᱵᱩᱡᱷᱟᱹᱣᱮᱫᱼᱟ? ᱵᱮᱥ ᱤᱧ ᱵᱩᱡᱷᱟᱹᱣᱮᱫᱼᱟ᱾ ᱟᱨ ᱯᱮᱯᱚᱨ ᱮ ᱯᱟᱲᱦᱟᱣᱮᱫ ᱛᱟᱵᱚ, ᱧᱮᱞ ᱫᱟᱲᱮᱭᱟᱭ ᱠᱟᱱ ᱜᱮᱭᱟ ᱵᱚ᱾ ᱢᱟᱫᱟ ᱛᱮ, ᱠᱷᱩᱜ ᱢᱟᱫᱟ ᱛᱮ ᱵᱮᱥ ᱤᱧ ᱵᱩᱡᱷᱟᱹᱣᱮᱫᱼᱟ᱾ ᱠᱷᱩᱜ ᱢᱟᱫᱟ ᱛᱮ ᱚᱛᱮ ᱵᱮᱥ ᱵᱟᱭ ᱵᱩᱡᱷᱟᱹᱣᱮᱫᱼᱟ᱾ ᱟᱨ ᱦᱚᱞᱟ ᱠᱷᱚᱱ ᱜᱮ, ᱦᱚᱞᱟ ᱢᱟᱦᱫᱮᱨ ᱠᱷᱚᱱ ᱜᱮ ᱟᱫᱚ ᱢᱮᱛᱟᱭ ᱠᱟᱱ ᱜᱤᱭᱟᱹᱧ, "ᱨᱟᱱ ᱠᱚ ᱟᱹᱜᱩ ᱡᱚᱝ ᱢᱮ", ᱢᱚᱴᱷᱮ ᱜᱮ ᱨᱟᱱ ᱵᱟᱭ ᱡᱚᱢᱮᱫᱼᱟ ᱛᱟᱵᱚ᱾ ᱦᱚᱞᱟ ᱵᱚᱲᱦᱮ ᱛᱤᱧ ᱡᱚᱢ ᱦᱚᱪᱚ ᱟᱠᱟᱫᱮ ᱵᱟᱪᱮ᱾ ᱦᱮᱸ᱾ ᱠᱚᱭᱚᱜ ᱧᱚᱜ ᱢᱮ ᱱᱚᱛᱮ, ᱟᱢᱟᱜ ᱫᱮᱭᱟ ᱜᱮ ᱧᱮᱞᱚᱜ ᱠᱟᱱ ᱫᱚ᱾ ᱦᱚᱸ, ᱧᱮᱞ ᱦᱚᱪᱚᱱ ᱥᱮ, ᱱᱚᱜᱼᱚ ᱱᱚᱝᱠᱟ᱾ ᱵᱮᱥ ᱵᱩᱡᱷᱟᱹᱜᱼᱟ᱾ ᱵᱮᱥ ᱵᱟᱢ ᱵᱩᱡᱷᱟᱹᱣᱟ ᱠᱟᱹᱡ ᱦᱚᱸ? ᱦᱮᱸ᱾ ᱪᱮᱫ ᱞᱮᱠᱟᱢ ᱧᱮᱞᱚᱜ ᱠᱟᱱᱟ? ᱦᱮᱸᱫᱮ ᱦᱮᱸᱫᱮ ᱜᱤᱧ ᱧᱮᱞ ᱠᱮᱫ ᱢᱮ ᱫᱚ᱾ ᱦᱮᱸ᱾ ᱚᱱᱮ ᱚᱱᱠᱟ᱾ ᱟᱨ ᱦᱚᱯᱚᱱ ᱵᱟᱹᱵᱩ ᱦᱚᱸ ᱯᱩᱨᱟᱹ ᱜᱮ ᱴᱷᱚᱱᱰᱟ ᱛᱮ, ᱢᱟᱱᱮ, ᱨᱮᱭᱟᱲ ᱥᱟᱵ ᱟᱠᱟᱫᱮᱭᱟ ᱦᱚᱲᱢᱚ ᱨᱮ᱾ ᱩᱱᱤ ᱦᱚᱸ ᱠᱷᱩᱜ ᱢᱟᱫᱟ ᱛᱮ, ᱢᱟᱱᱮ, ᱜᱩᱸᱜᱽᱨᱩᱫ ᱪᱟᱵᱟ ᱟᱠᱟᱱᱟᱭ᱾ ᱩᱱᱤ ᱚᱠᱟ ᱥᱮᱫ ᱪᱚᱭ ᱫᱟᱹᱲ ᱟᱠᱟᱫ ᱱᱟᱦᱟᱜ ᱛᱟᱵᱚ᱾ ᱟᱨ ᱱᱚᱜᱼᱚ ᱱᱚᱝᱠᱟ ᱱᱩᱭ ᱢᱟ ᱜᱤᱛᱤᱡ ᱠᱟᱛᱮ ᱯᱮᱯᱚᱨ ᱠᱚᱭ ᱯᱟᱲᱦᱟᱣᱮᱫ ᱛᱟᱵᱚ᱾ ᱟᱨ ᱱᱚᱜᱼᱚ ᱱᱚᱝᱠᱟ ᱞᱮ ᱛᱟᱥᱮ ᱟᱠᱟᱫᱼᱟ ᱜᱚᱴᱟ ᱜᱮ᱾ ᱜᱚᱴᱟᱭ ᱫᱟᱜ, ᱦᱚᱞᱟ ᱢᱟᱦᱫᱮᱨ ᱠᱷᱚᱱᱮ ᱫᱟᱜ ᱡᱟᱹᱯᱩᱫᱮᱜᱼᱟ, ᱚᱱᱟᱛᱮ ᱥᱟᱯᱷᱟ ᱠᱟᱛᱮ ᱱᱚᱝᱠᱟ ᱛᱤᱧ ᱟᱠᱟ ᱟᱠᱟᱫ ᱜᱮᱭᱟ, ᱧᱮᱞ ᱫᱟᱲᱮᱭᱟᱜ ᱠᱟᱱ ᱜᱮᱭᱟ ᱯᱮ᱾ ᱚᱱᱠᱟᱛᱤᱧ ᱵᱟᱵᱮᱨᱤᱧ ᱴᱟᱱᱟᱣ ᱟᱠᱟᱫᱼᱟ᱾ ᱦᱳᱭ, ᱚᱠᱟᱨᱮᱢ ᱛᱟᱥᱮᱭᱟ? ᱪᱚᱞᱚ, ᱵᱷᱤᱰᱤᱭᱳ ᱨᱮ ᱜᱮᱵᱚ ᱡᱚᱲᱟᱣ ᱠᱚᱜ ᱢᱟ᱾ ᱧᱮᱞ ᱫᱟᱲᱮᱭᱟᱭ ᱠᱟᱱ ᱜᱮᱭᱟ ᱯᱮ᱾ ᱦᱟᱹᱬᱩ ᱠᱟᱱᱟᱭ ᱥᱮ ᱡᱚᱲᱤ ᱠᱟᱱᱟᱭ, ᱤᱧ ᱢᱟ ᱱᱩᱠᱩ ᱢᱟ ᱵᱟᱹᱧ ᱵᱟᱰᱟᱭᱟ ᱪᱮᱫ ᱞᱮᱠᱟᱭ ᱡᱚᱢᱮᱜᱼᱟ᱾ ᱱᱚᱜᱼᱚᱭ ᱥᱩᱨ ᱨᱮᱜᱮᱧ ᱦᱮᱡ ᱟᱠᱟᱱᱟ ᱦᱮᱡ ᱫᱚ᱾ ᱛᱟᱨᱟᱝ ᱧᱮᱞ ᱫᱟᱲᱮᱭᱟᱭ ᱠᱟᱱ ᱜᱮᱭᱟ ᱯᱮ ᱪᱮᱫ ᱞᱮᱠᱟᱭ ᱫᱩᱲᱩᱵ ᱟᱠᱟᱱᱟᱭ᱾ ᱫᱩᱲᱩᱵ ᱟᱨ ᱡᱚᱢᱮᱜᱼᱟᱭ ᱪᱮᱫ ᱞᱮᱠᱟ᱾ ᱱᱚᱜᱼᱚᱭ᱾ ᱱᱚᱜᱼᱚᱭ ᱛᱟᱨᱟᱝ᱾ ᱦᱟᱱᱟ ᱰᱟᱹᱨ ᱠᱷᱚᱱ ᱱᱟᱣᱟ ᱰᱟᱹᱨᱮ ᱪᱟᱞᱟᱜ ᱠᱟᱱ ᱛᱟᱢᱟ᱾ ᱩᱱᱤ ᱛᱟᱨᱟᱝ᱾ ᱩᱱᱤ ᱪᱮᱫ ᱞᱮᱠᱟᱭ ᱛᱤᱭᱳᱜᱮᱜᱼᱟ᱾ ᱧᱮᱞᱮ ᱠᱟᱱ ᱜᱮᱭᱟ ᱵᱚ ᱛᱚ᱾ ᱵᱚᱨᱚ ᱵᱚᱨᱚ ᱛᱮ ᱨᱮᱦᱚᱸ ᱵᱷᱤᱰᱤᱭᱳᱭ ᱠᱟᱹᱱᱟᱹᱧ ᱛᱟᱵᱚᱱ ᱦᱟᱸᱜ᱾ ᱵᱟᱭ ᱧᱮᱞ ᱟᱠᱟᱫ ᱛᱤᱧᱟᱹ ᱤᱧ ᱫᱚ᱾ ᱟᱨ ᱱᱚᱜᱼᱚ ᱱᱚᱝᱠᱟ ᱦᱟᱱᱛᱮ ᱠᱷᱚᱱᱮ ᱦᱮᱡ ᱮᱱᱟ, ᱟᱨ ᱦᱟᱱᱛᱮ ᱠᱷᱚᱱ ᱦᱟᱱᱮ ᱟᱞᱮᱭᱟᱜ ᱚᱲᱟᱜ ᱥᱮᱫ ᱠᱷᱚᱱᱮ ᱦᱮᱡ ᱮᱱᱟ᱾ ᱵᱚᱨᱚᱭᱮᱱᱟᱹᱧ, ᱥᱤᱫᱷᱟᱹ ᱱᱚᱣᱟ ᱥᱮᱯᱴᱟ ᱫᱟᱨᱮ ᱨᱮ ᱦᱮᱡ ᱮᱱᱟᱭ ᱛᱟᱦᱮᱱ᱾ ᱧᱮᱞ ᱫᱟᱲᱮᱭᱟᱭ ᱠᱟᱱ ᱜᱮᱭᱟ ᱵᱚ ᱪᱮᱫ ᱞᱮᱠᱟ ᱞᱤᱠᱤᱫ ᱟᱛᱮ ᱡᱚᱭ ᱡᱚᱢᱮᱜᱼᱟ᱾ ᱫᱟᱜᱮᱫ ᱨᱮᱦᱚᱸ ᱵᱟᱭ ᱪᱟᱞᱟᱜ ᱠᱟᱱᱟ, ᱪᱟᱞᱟᱣ ᱜᱮ᱾ ᱱᱚᱜᱼᱚᱭ ᱛᱟᱨᱟ᱾ ᱱᱚᱜᱼᱚᱭ᱾ ᱱᱚᱜᱼᱚ ᱱᱚᱝᱠᱟᱭ ᱧᱮᱞᱚᱜ ᱠᱟᱱᱟ᱾ ᱱᱚᱰᱮ ᱦᱚᱯᱚᱱ ᱡᱩᱢ ᱧᱚᱜ ᱠᱟᱛᱮ ᱤᱧ ᱫᱮᱠᱷᱟᱣ ᱠᱮᱜᱼᱟ᱾ ᱟᱨ ᱫᱟᱜᱮᱜᱼᱟᱭ᱾ ᱩᱴᱷᱟᱹᱣ ᱜᱮ ᱵᱟᱭ ᱩᱴᱷᱟᱹᱜ ᱠᱟᱱᱟ᱾ ᱟᱨ ᱟᱹᱰᱤ ᱱᱟᱯᱟᱭᱮ ᱫᱩᱲᱩᱵ ᱟᱠᱟᱱ ᱫᱚ᱾ ᱱᱮᱛᱟᱨ ᱱᱚᱛᱮ ᱨᱮ ᱛᱟᱵᱚ ᱫᱟᱠᱟᱧ ᱤᱥᱤᱱ ᱟᱠᱟᱫᱼᱟ᱾ ᱟᱨ ᱱᱚᱛᱮ ᱨᱮᱫᱚ ᱨᱩᱴᱤ ᱛᱟᱨᱟᱝ᱾ ᱟᱨ ᱱᱚᱛᱮ ᱨᱮᱢᱟ ᱩᱛᱩ ᱛᱟᱵᱚ ᱦᱮᱰᱮᱡᱚᱜ ᱠᱟᱱᱟ᱾ ᱱᱚᱛᱮ ᱨᱮ ᱫᱟᱹᱞ ᱩᱛᱩ ᱰᱟᱞᱢᱟ ᱟᱠᱟᱫ ᱟᱵᱚ ᱵᱷᱟᱹᱭ ᱫᱟᱹᱞ᱾ ᱱᱚᱝᱠᱟ᱾ ᱞᱮᱠᱟ ᱱᱚᱝᱠᱟ ᱛᱟᱨᱟᱞ ᱢᱟᱨᱥᱟᱞ ᱫᱚ ᱦᱩᱭ ᱠᱟᱱᱟ᱾ ᱟᱨ ᱱᱚᱜᱼᱚᱭ ᱛᱟᱨᱟᱝ ᱛᱚᱣᱟ᱾ ᱟᱨ ᱨᱩᱴᱤ ᱫᱚ ᱛᱮᱭᱟᱨ ᱦᱩᱭᱮᱱᱟ᱾ ᱚᱱᱟ ᱡᱚᱱᱚᱲᱟ ᱜᱩᱸᱰᱟᱹ ᱢᱮᱥᱟ ᱦᱩᱭ ᱟᱠᱟᱱᱟ ᱟᱥᱤᱨᱵᱟᱫᱽ ᱚᱴᱟ ᱨᱮ᱾ ᱚᱱᱟ ᱢᱤᱫ ᱢᱮᱥᱟ ᱠᱟᱛᱮ ᱤᱧ ᱛᱮᱭᱟᱨ ᱟᱠᱟᱫ ᱛᱟᱵᱚ᱾ ᱪᱚᱸᱫᱟ ᱩᱛᱟᱹᱨ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱵᱚ ᱪᱮᱫ ᱞᱮᱠᱟ ᱦᱮᱰᱮᱡᱚᱜ ᱠᱟᱱᱟ᱾ ᱦᱚᱯᱚᱱ ᱵᱟᱹᱵᱩ ᱧᱩᱭᱮᱫᱼᱟ ᱛᱟᱵᱚ ᱟᱨ ᱢᱟᱜᱟᱣ ᱠᱟᱱᱟ ᱵᱷᱟᱹᱭ᱾ ᱟᱨ ᱛᱚᱣᱟ᱾ ᱱᱚᱛᱮ ᱨᱮᱵᱚ ᱧᱮᱞ ᱫᱟᱲᱮᱭᱟᱜ ᱠᱟᱱᱟ, ᱡᱤᱞᱤᱧ ᱩᱛᱩ ᱟᱠᱟᱫᱼᱟ, ᱦᱮᱰᱮᱡ ᱜᱚᱫᱚᱜ ᱠᱟᱱᱟ᱾ ᱟᱨ ᱱᱚᱛᱮ ᱨᱮ ᱫᱟᱠᱟ ᱟᱬᱜᱟᱛ ᱨᱮ ᱛᱮᱦᱮᱧ ᱫᱚᱧ ᱪᱚᱸᱫᱟ ᱟᱠᱟᱫᱼᱟ᱾ 4ᱴᱟ, 4:30 ᱦᱩᱭᱮᱱᱟ᱾ ᱟᱨ ᱜᱷᱟᱲ ᱵᱷᱩᱲᱮᱫ ᱛᱟᱦᱮᱱᱮ ᱮᱱᱟᱝ ᱢᱟ, ᱚᱱᱟ ᱠᱷᱟᱹᱛᱤᱨ ᱜᱮ ᱛᱚ ᱮᱦᱚᱵ ᱠᱷᱚᱱ ᱵᱟᱹᱧ ᱫᱮᱠᱷᱟᱣ ᱫᱟᱲᱮᱭᱟᱫ ᱯᱮᱭᱟ ᱪᱮᱫ ᱞᱮᱠᱟᱧ ᱩᱛᱩ ᱠᱮᱜᱼᱟ᱾ ᱱᱚᱜᱼᱚᱭ ᱦᱮᱰᱮᱡᱚᱜ ᱡᱚᱦᱚᱜ ᱧᱮᱞᱮᱫᱼᱟ ᱯᱮ ᱛᱟᱵᱚ ᱪᱚᱸᱫᱟ ᱵᱟᱲᱟ ᱟᱠᱟᱱᱟ᱾ ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱫᱼᱟ, ᱞᱟᱭᱤᱠ ᱥᱮᱭᱟᱨ ᱠᱚᱫᱚ ᱟᱞᱚ ᱱᱟᱦᱟᱜ ᱯᱮ ᱦᱤᱲᱤᱧᱟ᱾ ᱟᱨ ᱪᱮᱱᱮᱞ ᱨᱮ ᱡᱩᱫᱤ ᱵᱚᱱ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱢᱟ᱾ ᱟᱨ ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ ᱪᱮᱫ ᱞᱮᱠᱟ ᱵᱷᱤᱰᱤᱭᱳ ᱦᱩᱭ ᱟᱠᱟᱱᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾